ᱥᱤᱧᱚᱛ ᱨᱮ ᱪᱟ ᱪᱟᱥ ᱨᱮᱱᱟᱜ ᱞᱟᱹᱠᱛᱤᱭᱟᱱ ᱥᱟᱪᱟᱨᱤᱭᱟᱹ ᱵᱚᱱ ᱜᱟᱞᱚᱪᱟ᱾ ᱥᱤᱧᱚᱛ ᱨᱮᱭᱟᱜ ᱪᱟ ᱪᱟᱥ ᱨᱮᱱᱟᱜ ᱞᱟᱹᱠᱛᱤᱭᱟᱱ ᱥᱟᱪᱟᱨᱤᱭᱟᱹ ᱞᱟᱭᱚᱱ ᱵᱟᱵᱚᱛ ᱵᱚᱱ ᱜᱟᱞᱢᱟᱨᱟᱣᱟ᱾ ᱛᱮ ᱱᱤᱭᱟᱹ ᱞᱟᱭᱚᱱ ᱵᱟᱵᱚᱛ ᱨᱮᱱᱟᱜ ᱟᱵᱟᱨ ᱱᱟᱥᱮ ᱜᱟᱱ ᱦᱟᱹᱴᱤᱧ ᱵᱚᱱ ᱦᱟᱹᱴᱤᱧᱟ ᱥᱮ ᱦᱟᱹᱴᱤᱧ ᱠᱟᱛᱮ ᱵᱚᱱ ᱜᱟᱞᱚᱪᱟ᱾ ᱯᱟᱹᱦᱤᱞᱟᱜ ᱫᱚ ᱦᱩᱭᱩᱜ ᱠᱟᱱᱟ ᱫᱟᱜ ᱨᱤᱢᱤᱞ᱾ ᱪᱟ ᱪᱟᱥ ᱠᱟᱠᱷᱟᱱᱟᱜ ᱛᱮᱫᱚ ᱵᱟ ᱪᱟ ᱪᱟᱥ ᱞᱟᱹᱜᱤᱫ ᱮᱞᱟᱝ, ᱚᱫᱟ, ᱥᱟᱠᱨᱟᱛ ᱟᱨ ᱡᱚᱜᱚ ᱥᱟᱠᱨᱟᱛ ᱨᱤᱛᱩ ᱟᱹᱨᱤ ᱫᱟᱜ ᱨᱤᱢᱤᱞ ᱜᱮ ᱥᱮ ᱫᱟᱜ ᱨᱤᱢᱤᱞ ᱨᱮᱱᱟᱜ ᱯᱷᱚᱥᱚᱞ ᱠᱟᱱᱟ᱾ ᱱᱤᱭᱟᱹ ᱨᱮᱱᱟᱜ ᱵᱚᱱ ᱡᱚᱜᱚ ᱦᱟᱹᱴᱤᱧ ᱠᱟᱛᱮ ᱵᱚᱱ ᱜᱟᱞᱢᱟᱨᱟᱣᱟ᱾ ᱯᱟᱹᱦᱤᱞ ᱡᱚᱜᱚ ᱦᱟᱹᱴᱤᱧ ᱫᱚ ᱦᱩᱭᱩᱜ ᱠᱟᱱᱟ ᱮᱞᱟᱝ᱾ ᱡᱤᱞᱤᱧ ᱴᱷᱟᱶᱟᱱ ᱮᱞᱟᱝ ᱯᱩᱵᱰᱷᱟᱹᱣ ᱪᱟ ᱪᱟᱥ ᱞᱟᱹᱜᱤᱫ ᱮᱠᱟᱞ ᱢᱩᱠᱷᱤᱭᱟᱹᱣᱟᱱᱟ, ᱡᱟᱦᱟᱸ ᱫᱚ ᱨᱮᱭᱟᱲ ᱚᱠᱛᱮ 16 ᱰᱤᱜᱽᱨᱤ ᱟᱨ ᱥᱤᱛᱩᱝ ᱚᱠᱛᱮ 27 ᱰᱤᱜᱽᱨᱤ ᱥᱮᱱᱴᱤᱜᱨᱮᱰ ᱮᱠᱟᱞ ᱪᱟ ᱪᱟᱥ ᱞᱟᱹᱠᱛᱤᱭᱟᱱᱟ᱾ ᱫᱚᱥᱟᱨ ᱡᱚᱜᱚ ᱯᱚᱭᱮᱱᱴ ᱫᱚ ᱦᱩᱭᱩᱜ ᱠᱟᱱᱟ ᱫᱟᱜ ᱡᱟᱹᱲᱤ᱾ ᱪᱟ ᱫᱚ ᱦᱩᱭᱩᱜ ᱠᱟᱱᱟ ᱥᱟᱨᱟ ᱦᱟᱹᱨᱭᱟᱹᱲᱟᱱ ᱯᱷᱚᱥᱚᱞ᱾ ᱚᱱᱟ ᱠᱟᱠᱷᱟᱱᱟᱜ ᱛᱮ ᱱᱚᱰᱮ ᱫᱚ ᱟᱹᱰᱤ ᱡᱳᱨ ᱟᱛᱮ ᱟᱹᱰᱤ ᱰᱷᱮᱨ ᱫᱟᱜ ᱞᱟᱹᱠᱛᱤᱭᱟᱱᱟ, ᱡᱟᱦᱟᱸ ᱫᱚ 150 ᱠᱷᱚᱱ 250 ᱥᱮᱱᱴᱤᱢᱤᱴᱟᱨ ᱫᱟᱜ ᱞᱟᱹᱠᱛᱤᱭᱟᱱᱟ᱾ ᱟᱹᱰᱤ ᱡᱤᱞᱤᱧᱟᱱ ᱠᱷᱚᱨᱟ ᱟᱨ ᱨᱚᱦᱚᱲ ᱯᱩᱵᱰᱷᱟᱹᱣ ᱪᱟ ᱪᱟᱥ ᱫᱚᱭ ᱠᱷᱤᱛᱤᱭᱟ᱾ ᱚᱱᱟ ᱠᱟᱠᱷᱟᱱᱟᱜ ᱛᱮ ᱥᱟᱨᱟ ᱢᱟᱹᱦᱱᱟᱹ ᱜᱮ ᱛᱷᱚᱲᱟ ᱛᱷᱚᱲᱟ ᱫᱟᱜ ᱤᱫᱤᱭᱟᱜ ᱠᱷᱟᱱ ᱜᱮ ᱪᱟ ᱪᱟᱥ ᱟᱹᱰᱤ ᱵᱷᱟᱜᱮ ᱦᱩᱭᱩᱜᱼᱟ᱾ ᱛᱮᱥᱟᱨ ᱫᱚ ᱦᱩᱭᱩᱜ ᱠᱟᱱᱟ ᱚᱫᱟ᱾ ᱪᱟ ᱪᱟᱥ ᱞᱟᱹᱜᱤᱫ ᱩᱥᱩᱞ ᱚᱫᱟ, ᱡᱟᱦᱟᱸ ᱫᱚ 68 ᱠᱷᱚᱱ 99% ᱮᱠᱟᱞ ᱜᱮ ᱞᱟᱹᱠᱛᱤᱭᱟᱱᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱛᱩᱥᱟᱨ, ᱠᱩᱲᱦᱟᱹ ᱟᱨ ᱥᱤᱥᱤᱨ᱾ ᱟᱹᱰᱤᱜᱟᱱ ᱛᱩᱦᱤᱱ, ᱛᱩᱥᱟᱨ, ᱱᱤᱭᱟᱹ ᱠᱚᱫᱚ ᱟᱹᱭᱠᱟᱹ ᱠᱷᱤᱛᱤᱭᱟᱭ᱾ ᱠᱷᱩᱵ ᱡᱳᱨ ᱜᱟᱱᱚᱜ ᱠᱷᱟᱡ ᱴᱟᱱᱟ 10 ᱫᱤᱱ ᱠᱷᱚᱡ ᱵᱟᱹᱲᱛᱤ ᱟᱨ ᱵᱟᱭ ᱥᱟᱦᱟᱣ ᱫᱟᱲᱮᱭᱟᱜᱼᱟ᱾ ᱯᱟᱹᱦᱤᱞ ᱯᱚᱭᱮᱱᱴ ᱨᱮᱱᱟᱜ ᱡᱚᱜᱚ ᱯᱚᱭᱮᱱᱴ ᱵᱚᱱ ᱧᱮᱞ ᱠᱮᱫᱟ, ᱱᱤᱛᱚᱜ ᱫᱚ ᱫᱚᱥᱟᱨ ᱯᱚᱭᱮᱱᱴ ᱵᱚᱱ ᱧᱮᱞᱟ᱾ ᱩᱢᱩᱞᱟᱱ ᱞᱟᱹᱴᱩ ᱥᱟᱠᱟᱢᱟᱱ ᱫᱟᱨᱮ᱾ ᱪᱟ ᱥᱟᱠᱟᱢ ᱨᱮ ᱚᱨᱛᱷᱟᱛ ᱥᱮ ᱪᱟ ᱫᱟᱨᱮ ᱨᱮ ᱥᱚᱡᱷᱮ ᱛᱮ ᱡᱟᱛᱮ ᱪᱟᱸᱫᱚ ᱛᱟᱨᱟᱥ ᱵᱟᱝ ᱧᱩᱨᱩᱜ, ᱚᱱᱟ ᱠᱟᱠᱷᱟᱱᱟᱜ ᱛᱮ ᱪᱟ ᱵᱟᱜᱟᱱ ᱠᱚᱨᱮ ᱞᱟᱹᱴᱩ ᱞᱟᱹᱴᱩ ᱥᱟᱠᱟᱢ ᱟᱱᱟᱜ ᱫᱟᱨᱮ ᱮᱠᱟᱞ ᱜᱮ ᱞᱟᱹᱠᱛᱤᱭᱟᱱ ᱠᱟᱱᱟ᱾ ᱦᱟᱥᱟ᱾ ᱢᱮᱲᱦᱮᱫ ᱢᱮᱝᱜᱟᱱᱤᱡᱽ ᱢᱮᱥᱟᱞᱟᱱ ᱫᱳᱸᱣᱟᱥ ᱦᱟᱥᱟ ᱜᱮ ᱪᱟ ᱪᱟᱥ ᱯᱚᱠᱠᱷᱮ ᱫᱚ ᱟᱹᱰᱤ ᱞᱟᱹᱠᱛᱤᱭᱟᱱᱟ᱾ ᱛᱚᱵᱮ ᱡᱤᱭᱟᱹᱞᱤ ᱡᱩᱲᱩᱱᱟᱱ ᱠᱚ ᱢᱮᱥᱟᱞᱟᱱ ᱨᱟᱦᱟᱢᱟᱱ ᱦᱟᱥᱟ ᱦᱚᱸ ᱪᱟ ᱪᱟᱥᱚᱜ ᱨᱮ ᱜᱟᱱᱚᱜ ᱜᱮᱭᱟ, ᱡᱟᱦᱟᱸ ᱫᱚ ᱯᱚᱨᱡᱚᱞ ᱦᱟᱥᱟ ᱥᱮ ᱯᱷᱚᱥᱯᱷᱚᱨᱟᱥ ᱟᱨ ᱯᱚᱴᱟᱥ ᱢᱮᱥᱟᱞᱟᱱ ᱵᱩᱨᱩ ᱦᱟᱥᱟ ᱨᱮᱦᱚᱸ ᱱᱤᱭᱟᱹ ᱪᱟ ᱪᱟᱥ ᱜᱟᱱᱚᱜ ᱜᱮᱭᱟ᱾ ᱥᱮ ᱠᱷᱮᱛ᱾ ᱟᱹᱰᱤ ᱡᱳᱨ ᱟᱛᱮ ᱫᱟᱜ ᱞᱟᱜᱟᱜ ᱠᱟᱠᱷᱟᱱᱟᱜ ᱛᱮ ᱥᱮ ᱫᱟᱜ ᱞᱟᱜᱟᱜ ᱨᱮᱦᱚᱸ ᱪᱟ ᱫᱟᱨᱮ ᱜᱩᱸᱰᱟ ᱨᱮ ᱡᱟᱛᱮ ᱫᱟᱜ ᱵᱟᱝ ᱡᱟᱣᱨᱟᱜ, ᱚᱱᱠᱟᱱᱟᱜ ᱞᱟᱹᱠᱛᱤᱭᱟᱱ ᱠᱷᱮᱛ ᱮᱠᱟᱞ ᱜᱮ ᱡᱟᱹᱨᱩᱲᱟ᱾ ᱚᱱᱟ ᱠᱟᱠᱷᱟᱱᱟᱜ ᱛᱮ ᱵᱩᱨᱩ ᱪᱚᱴ ᱥᱮ ᱵᱩᱨᱩ ᱥᱚᱸᱜᱷᱟ ᱨᱮᱱᱟᱜ ᱫᱷᱟᱥᱟᱲᱟᱱ ᱥᱮ ᱫᱷᱟᱯ ᱫᱷᱟᱯ ᱟᱠᱟᱱ ᱠᱷᱮᱛ ᱜᱮ ᱪᱟ ᱪᱟᱥ ᱞᱟᱹᱜᱤᱫ ᱫᱚ ᱟᱹᱰᱤ ᱢᱩᱠᱷᱤᱭᱟᱹᱣᱟᱱ ᱥᱮ ᱞᱟᱹᱠᱛᱤᱭᱟᱱ ᱠᱷᱮᱛ ᱜᱮ ᱜᱟᱱᱚᱜᱼᱟ᱾ 10% ᱠᱷᱚᱱ 20% ᱩᱥᱩᱞ ᱨᱮᱦᱚᱸ ᱱᱤᱭᱟᱹ ᱪᱟ ᱪᱟᱥ ᱜᱟᱱᱚᱜ ᱜᱮᱭᱟ᱾